ᱥᱟᱱᱛᱟᱞᱤ ᱥᱟᱶᱦᱮᱫ ᱵᱤᱸᱰᱟᱹ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱱᱤᱛᱚᱜ ᱫᱚᱵᱚᱱ ᱜᱟᱞᱢᱟᱨᱟᱣᱟ ᱡᱮ 12 ᱪᱟᱱᱟᱪ ᱨᱮᱱᱟᱜ ᱡᱟᱦᱟᱸ ᱢᱟᱨᱮ ᱥᱤᱞᱮᱵᱟᱥ ᱞᱮᱠᱟᱛᱮ ᱢᱮᱱᱟᱜ ᱟᱠᱟᱫᱟ, ᱱᱤᱭᱟᱹ ᱵᱟᱨ ᱡᱟᱦᱟᱸᱭ ᱯᱟᱹᱴᱷᱩᱣᱟᱹ ᱠᱚ ᱩᱪᱪᱚ ᱢᱟᱫᱽᱫᱷᱚᱢᱤᱠ ᱵᱤᱱᱤᱰ ᱯᱮ ᱮᱢᱟ, ᱩᱱᱠᱩ ᱞᱟᱹᱜᱤᱫ ᱛᱮ ᱱᱚᱣᱟ ᱚᱱᱚᱬᱦᱮ ᱫᱚ ᱟᱭᱳᱣᱟᱜ ᱦᱚᱦᱚ᱾ ᱱᱚᱣᱟ ᱚᱱᱚᱬᱦᱮ ᱫᱚᱭ ᱚᱞ ᱟᱠᱟᱫᱟ ᱨᱚᱵᱤᱱᱫᱨᱚᱱᱟᱛᱷ ᱴᱷᱟᱠᱩᱨ᱾ ᱱᱚᱣᱟ ᱚᱱᱚᱬᱦᱮ ᱢᱚᱫᱽᱫᱷᱮ ᱵᱚᱱ ᱯᱟᱲᱦᱟᱜᱼᱟ ᱟᱨ ᱱᱚᱣᱟ ᱨᱮᱱᱟᱜ ᱡᱟᱦᱟᱸ ᱥᱟᱨ ᱠᱟᱛᱷᱟ ᱚᱱᱟ ᱵᱚᱱ ᱜᱟᱞᱚᱪᱟ᱾ ᱛᱚ ᱱᱚᱣᱟ ᱯᱳᱭᱞᱳ ᱚᱱᱚᱬᱦᱮ ᱪᱚᱞᱚ ᱵᱚᱱ ᱯᱟᱲᱦᱟᱣ ᱞᱮᱜᱮ, ᱛᱟᱨᱯᱚᱨᱮ ᱵᱚᱱ ᱜᱟᱞᱚᱪ ᱜᱚᱴᱟᱭᱟ ᱥᱟᱨ ᱠᱟᱛᱷᱟ ᱫᱚ᱾ ᱛᱚ ᱞᱟᱹᱭᱫᱟᱭ, ᱵᱚᱨᱚᱝ ᱟᱢᱟᱜ ᱫᱩᱣᱟᱹᱨ ᱨᱮ ᱛᱤᱸᱜᱩ ᱠᱟᱛᱮᱫ ᱠᱩᱠᱢᱩ ᱠᱩᱠᱩᱡ ᱟᱛᱮᱫ ᱦᱚᱦᱚᱭ ᱢᱮ ᱟᱭᱳ᱾ ᱦᱚᱨ ᱨᱮ ᱚᱱᱮ ᱥᱤᱸᱜᱟᱹᱲ ᱯᱷᱮᱰ ᱟᱠᱟᱱ ᱧᱩᱛᱮ ᱮᱥᱮᱫ ᱟᱠᱟᱫᱮ ᱚᱜ ᱛᱚᱭᱳ᱾ ᱦᱚᱦᱚᱭ ᱢᱮ, ᱦᱤᱡᱩᱜ ᱯᱮ ᱦᱮᱣᱨᱮ ᱛᱮ ᱫᱮᱞᱟ ᱱᱚᱛᱮ᱾ ᱦᱚᱦᱚᱭ ᱢᱮ ᱫᱟᱭᱟᱛᱮ ᱟᱯᱟᱱ ᱟᱯᱟᱱ ᱮᱥᱮᱨ ᱛᱮ᱾ ᱦᱚᱲᱢᱚ ᱨᱮ ᱫᱩᱞᱟᱹᱲᱮ ᱮᱵᱷᱮᱱᱟ ᱚᱱᱟ ᱟᱲᱟᱝ ᱛᱮ, ᱥᱟᱰᱮ ᱨᱟᱠᱟᱵᱚᱜ ᱛᱷᱤᱨ ᱚᱠᱚᱲ ᱟᱨ ᱠᱚᱭᱚᱜ᱾ ᱡᱟᱦᱟᱸᱭ ᱡᱟᱦᱟᱸ ᱨᱮ ᱢᱮᱱᱟᱭ ᱟᱸᱫᱮ ᱥᱟᱛᱮ ᱥᱟᱹᱨᱤᱢᱟ ᱵᱮᱨᱮᱫᱚᱜ ᱦᱩᱭᱩᱜ᱾ ᱯᱟᱨᱚᱢ ᱟᱠᱟᱱ ᱱᱟᱞᱮ ᱴᱚᱴᱠᱚ ᱜᱟᱰᱟ ᱦᱟᱱᱟ ᱟᱸᱜᱟᱨᱮ᱾ ᱨᱩᱣᱟᱹᱲᱟᱞᱮ ᱟᱲᱟᱝ ᱟᱥᱨᱟᱭ ᱛᱮ, ᱦᱚᱲᱟᱜ ᱴᱚᱭᱚᱞ ᱟᱧᱪᱟᱨ ᱟᱛᱮᱱ, ᱫᱩᱞ ᱢᱤᱫᱚᱜ ᱵᱟᱝ ᱥᱟᱱᱟ ᱟᱨ ᱠᱮᱱᱮ ᱠᱚᱛᱮ᱾ ᱞᱟᱹᱣᱠᱟᱹ ᱵᱟᱠᱚ ᱪᱟᱞᱟᱣ ᱨᱩᱣᱟᱹᱲ ᱞᱮᱫᱟᱨᱮ, ᱟᱢᱟᱜ ᱞᱟᱹᱣᱠᱟᱹ ᱜᱮ ᱢᱟ ᱠᱩᱞ ᱢᱮ ᱱᱚᱣᱟ ᱫᱷᱟᱨᱮ, ᱟᱢᱟᱜ ᱠᱷᱮᱛ ᱦᱟᱥᱟ ᱟᱹᱛᱩ ᱫᱷᱟᱨᱮ ᱨᱮ᱾ ᱛᱟᱦᱮᱸᱭᱮᱱᱟ ᱧᱩᱨᱦᱟᱹ ᱟᱫᱚ ᱚᱠᱟ ᱵᱟᱫ ᱛᱮ᱾ ᱟᱹᱰᱤ ᱛᱤᱨᱤᱡ ᱦᱮ ᱪᱚᱢᱚᱞᱟᱝ ᱴᱟᱺᱰᱤ, ᱨᱟᱜ ᱮᱫᱟᱭ ᱥᱟᱹᱨᱤ ᱵᱤᱪᱷᱚᱠ ᱦᱚᱭ ᱛᱮ᱾ ᱛᱷᱟᱨ ᱛᱷᱟᱨᱟᱣ ᱛᱮ ᱫᱮᱣᱦᱮ ᱟᱢᱟᱜ ᱱᱮ ᱤᱲᱤᱡᱚᱜ ᱤᱲᱤᱡᱚᱜ ᱞᱟᱹᱜᱤᱫ ᱛᱮ, ᱟᱭᱳ ᱫᱟᱯᱟᱞᱮᱢ ᱟᱢᱟᱜ ᱠᱚᱲᱟᱢ ᱜᱮᱸᱫᱟᱜ ᱛᱮ᱾ ᱟᱢᱜᱮ ᱥᱟᱵ ᱢᱮ ᱢᱟ ᱠᱚᱭ ᱢᱮ ᱛᱤᱨᱮ, ᱦᱟᱦᱞᱟ ᱧᱩᱨᱦᱟᱹ ᱛᱮᱢᱚᱱ ᱟᱢᱟᱜ ᱢᱚᱞᱚᱝ ᱨᱮ, ᱯᱷᱟᱨᱟᱠ ᱠᱷᱚᱱ ᱩᱨᱩᱢᱚᱜ ᱟᱢᱟᱜ ᱨᱩᱣᱟᱹᱲ ᱦᱤᱡᱩᱜ ᱨᱮ᱾ ᱵᱟᱹᱱᱩᱜ ᱦᱤᱲᱤᱧ ᱚᱦᱟᱭ ᱡᱟᱠᱮ ᱪᱟᱞᱛᱮ, ᱤᱧ ᱜᱮ ᱢᱮᱱᱟᱜ ᱫᱩᱣᱟᱹᱨ ᱱᱚᱣᱟ ᱫᱷᱟᱨᱮ ᱫᱷᱟᱨᱮ ᱟᱭᱳ, ᱱᱚᱣᱟ ᱮᱴᱟᱜ ᱦᱚᱲᱟᱜ ᱫᱤᱥᱚᱢ ᱚᱛᱮ᱾ ᱟᱢᱟᱜ ᱵᱟᱜᱽᱣᱟᱱ ᱨᱮᱭᱟᱜ ᱵᱟᱦᱟ ᱥᱚ, ᱦᱤᱡᱩᱜ ᱥᱤᱸᱜᱟᱹᱲ ᱦᱚᱭ ᱟᱨ ᱫᱟᱲᱮ, ᱢᱩᱱᱩᱪᱟᱹᱫ ᱥᱮᱨᱮᱧ ᱧᱚᱦᱚᱲᱮᱫ ᱟᱢᱨᱮ ᱪᱮᱬᱮ, ᱟᱹᱰᱤ ᱥᱟᱺᱜᱤᱧ ᱨᱮᱭᱟᱜ ᱧᱤᱫᱟᱹ ᱛᱩᱠᱟᱹᱨᱮ᱾ ᱦᱚᱨ ᱨᱮ ᱟᱫᱚ ᱵᱟᱹᱱᱩᱜ ᱠᱚ ᱦᱚᱲ ᱠᱚ, ᱜᱟᱡᱟᱲ ᱨᱮ ᱠᱷᱟᱹᱞᱤ ᱜᱟᱡᱟᱲ ᱵᱟᱜᱽᱡᱩᱱᱩ ᱫᱚ, ᱟᱸᱫᱳᱲ ᱢᱮᱱᱟᱜ ᱵᱟᱱᱟᱨ ᱢᱮᱫ ᱫᱚ, ᱩᱫᱽᱜᱟᱹᱣ ᱨᱟᱠᱟᱵ ᱟᱨᱮ ᱯᱷᱟᱨᱮ, ᱟᱯᱮ ᱫᱚ ᱤᱧ ᱨᱮᱱ ᱦᱚᱦᱚᱭ ᱢᱮ ᱢᱤᱫ ᱫᱷᱟᱣ, ᱛᱤᱸᱜᱩ ᱠᱟᱛᱮᱫ ᱢᱟ ᱫᱩᱣᱟᱹᱨ ᱨᱮ᱾ ᱱᱚᱣᱟ ᱚᱱᱚᱬᱦᱮ ᱫᱚᱭ ᱛᱚᱨᱡᱚᱢᱟ ᱟᱠᱟᱫᱟᱭ ᱪᱚᱱᱫᱨᱚᱱᱟᱛᱷ ᱢᱩᱨᱢᱩ ᱜᱚᱢᱠᱮ᱾ ᱟᱨ ᱱᱚᱣᱟ ᱚᱱᱚᱬᱦᱮ ᱫᱚ ᱨᱚᱵᱤᱱᱫᱨᱚᱱᱟᱛᱷ ᱴᱷᱟᱹᱠᱩᱨᱟᱜ ᱵᱟᱝᱞᱟ ᱛᱮᱫᱚ ᱦᱩᱭᱩᱜ ᱠᱟᱱᱟ ᱢᱟᱭᱮᱨ ᱰᱟᱠ᱾ ᱛᱚ ᱱᱚᱣᱟ ᱚᱱᱚᱬᱦᱮ ᱥᱟᱱᱛᱟᱲᱤ ᱛᱚᱨᱡᱚᱢᱟ ᱟᱠᱟᱫᱟᱭ ᱟᱭᱳᱣᱟᱜ ᱦᱚᱦᱚ᱾ ᱢᱟ ᱮᱱᱠᱷᱟᱱ ᱱᱚᱰᱮ ᱜᱮ ᱱᱚᱣᱟ ᱚᱱᱚᱬᱦᱮ ᱫᱚ ᱢᱩᱪᱟᱹᱫ᱾